ᱥᱟᱞ ᱢᱚᱝᱜᱚᱞ᱾ ᱥᱟᱞ ᱢᱚᱝᱜᱚᱞ᱾ ᱜᱩᱣᱟᱹ ᱦᱟ᱾ ᱜᱩᱣᱟᱹ ᱦᱟ᱾ ᱯᱩᱸᱰ ᱠᱟᱹᱦᱩ᱾ ᱯᱩᱸᱰ ᱠᱟᱹᱦᱩ᱾ ᱥᱟᱞ ᱢᱚᱝᱜᱚᱞ᱾ ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱱᱟ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱜᱮ ᱥᱤᱵᱞᱟᱞ ᱦᱮᱢᱵᱨᱚᱢ, ᱥᱩᱱᱤᱛᱟ ᱥᱚᱨᱮᱱ ᱤᱭᱩᱴᱤᱭᱩᱵ ᱪᱮᱱᱮᱞ ᱨᱮ ᱡᱚᱛᱚ ᱦᱚᱲ ᱥᱟᱹᱜᱩᱱ ᱫᱟᱨᱟᱢᱮᱫ ᱯᱮᱭᱟᱧ᱾ ᱛᱮᱦᱮᱧ ᱫᱚᱧ ᱧᱮᱞ ᱦᱚᱪᱚ ᱵᱚᱱᱟ ᱢᱩᱪᱟᱹᱫ ᱥᱚᱨᱦᱟᱭ ᱨᱮᱱᱟᱜ ᱢᱩᱪᱟᱹᱫ ᱫᱤᱱ᱾ ᱛᱚ ᱥᱟᱠᱨᱟᱛ ᱞᱮ ᱪᱟᱞᱟᱣ ᱮᱱᱟ, ᱫᱚ ᱵᱟᱹᱧ ᱫᱮᱠᱷᱟᱣᱟᱫ ᱯᱮᱭᱟ᱾ ᱛᱟᱦᱚᱞᱮ ᱱᱤᱛᱚᱜ ᱫᱚ ᱵᱚᱡᱷᱟ ᱪᱮᱫ ᱞᱮᱠᱟ ᱠᱚ ᱛᱩᱧᱟ, ᱛᱚᱵᱚᱱ ᱧᱮᱞ ᱠᱚᱣᱟ᱾ ᱵᱷᱤᱰᱤᱭᱳ ᱨᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱟᱦᱚᱞᱮᱧ ᱢᱚᱸᱰᱷᱟ ᱞᱮᱱ ᱜᱮ᱾ ᱱᱚᱜᱼᱚᱭ ᱛᱤᱧ ᱟᱜ ᱛᱤᱧ, ᱱᱚᱜᱼᱚᱭ, ᱱᱚᱜᱼᱚᱭ ᱛᱤᱧ ᱪᱟᱞᱟᱜ ᱞᱟᱹᱜᱤᱫ ᱵᱚᱡᱷᱟ ᱛᱩᱧ᱾ ᱵᱚᱡᱷᱟ ᱛᱮ ᱪᱮᱫ ᱞᱮᱠᱟ ᱠᱚ ᱛᱩᱧᱟ, ᱧᱮᱞ ᱯᱮ ᱦᱟᱸᱜ ᱢᱩᱪᱟᱹᱫ ᱫᱷᱟᱹᱨᱤᱡ᱾ ᱱᱚᱜᱼᱚᱭ ᱢᱚᱸᱰᱷᱟᱣ ᱠᱟᱱᱟ᱾ ᱦᱟᱱᱟ ᱦᱟᱱᱛᱮ ᱨᱮ ᱪᱟᱞᱟᱜ ᱦᱩᱭᱩᱜᱼᱟ, ᱩᱱᱠᱩ ᱠᱚ ᱪᱟᱞᱟᱜ ᱠᱟᱱ ᱚᱱᱛᱮ ᱨᱮ, ᱦᱟᱱᱮ ᱦᱟᱸᱰᱮ, ᱦᱟᱸᱰᱮ ᱪᱟᱞᱟᱜ ᱦᱩᱭᱩᱜᱼᱟ, ᱩᱱᱠᱩ ᱦᱟᱸᱰᱮ᱾ ᱫᱟᱞᱟ ᱛᱟᱦᱞᱮ ᱪᱟᱞᱟᱣ ᱞᱮᱱ ᱜᱮ᱾ ᱱᱚᱜᱼᱚᱭ ᱤᱧ ᱢᱚᱸᱰᱷᱟᱣ ᱠᱟᱱᱟ, ᱱᱚᱜᱼᱚᱭ ᱛᱤᱧ ᱟᱜ ᱛᱤᱧ, ᱤᱧ ᱦᱚᱸ ᱵᱚᱞᱮ ᱵᱚᱡᱷᱟᱧ ᱛᱩᱧᱟ᱾ ᱛᱤᱦᱤᱧ ᱥᱚᱨᱦᱟᱭ ᱨᱮᱱᱟᱜ ᱢᱩᱪᱟᱹᱫ ᱫᱤᱱ ᱠᱟᱱᱟ᱾ ᱱᱚᱜᱼᱚᱭ ᱯᱤᱱᱟᱹ ᱯᱤᱱᱟᱹ ᱛᱤᱧ ᱢᱚᱸᱰᱷᱟᱣ ᱠᱟᱱᱟ᱾ ᱩᱱᱠᱩ ᱦᱟᱸᱰᱮ ᱠᱚ ᱡᱟᱣᱨᱟ ᱟᱠᱟᱱ, ᱚᱸᱰᱮᱧ ᱪᱟᱞᱟᱜᱼᱟ᱾ ᱩᱱᱠᱩ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ ᱦᱟᱸᱜ᱾ ᱱᱚᱜᱼᱚᱭ ᱤᱧ ᱪᱟᱞᱟᱜ ᱠᱟᱱ ᱜᱮᱭᱟ᱾ ᱚᱸᱰᱮ ᱦᱮᱡ ᱥᱮᱴᱮᱨ ᱮᱱᱟᱹᱧ᱾ ᱚᱸᱰᱮ ᱠᱚ ᱪᱮᱫ ᱞᱮᱠᱟᱭᱮᱫᱟ, ᱧᱮᱞ ᱛᱟᱵᱚᱱ ᱯᱮ᱾ ᱚᱸᱰᱮ ᱱᱚᱜᱼᱚ ᱱᱚᱝᱠᱟ ᱦᱩᱭᱩᱜ ᱠᱟᱱᱟ ᱥᱚᱨᱦᱟᱭ ᱢᱩᱪᱟᱹᱫ ᱨᱮᱱᱟᱜ᱾ ᱧᱮᱞ ᱛᱟᱵᱚᱱᱟ ᱯᱮ ᱦᱟᱸᱜ, ᱚᱠᱚᱭ ᱠᱚ ᱡᱚᱥ ᱫᱟ ᱱᱚᱰᱮ, ᱛᱤᱱᱟᱹᱜ ᱜᱟᱱ ᱢᱮᱱᱟᱜ ᱠᱚᱣᱟ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱪᱪᱷᱟ, ᱢᱟ ᱛᱚᱵᱮ ᱡᱚᱦᱟᱨ ᱜᱮ᱾ ᱦᱳᱭ᱾ ᱮᱦᱚᱵ ᱫᱟᱞᱮ ᱦᱟᱸᱜ᱾ ᱦᱟᱱᱟ ᱦᱟᱸᱰᱮ ᱯᱤᱴᱷᱟᱹ, ᱱᱚᱜᱼᱚᱭ ᱧᱮᱞ ᱯᱮ᱾ ᱧᱮᱞ ᱯᱮ᱾ ᱨᱚᱸᱜᱚ ᱯᱤᱴᱷᱟᱹᱭᱟ᱾ ᱨᱚᱸᱜᱚ ᱯᱤᱴᱷᱟᱹ ᱠᱟᱱᱟ ᱱᱚᱣᱟ ᱫᱚ᱾ ᱧᱮᱞ ᱯᱮ ᱢᱩᱪᱟᱹᱫ ᱫᱷᱟᱹᱨᱤᱡ᱾ ᱟᱨ ᱟᱯᱮ ᱜᱮ ᱱᱚᱝᱠᱟ ᱧᱮᱞ ᱫᱟᱨᱟᱢ ᱛᱟᱞᱮ ᱯᱮ᱾ ᱢᱟ ᱛᱚᱵᱮ, ᱟᱨᱟᱢᱵᱷᱚ ᱠᱤ ᱡᱮ ᱦᱳ᱾ ᱡᱚᱦᱟᱨ᱾ ᱡᱚᱦᱟᱨ᱾ ᱱᱚᱜᱼᱚ ᱱᱚᱝᱠᱟ ᱯᱩᱡᱟᱹᱭ ᱦᱩᱭᱩᱜ ᱠᱟᱱᱟ ᱱᱚᱜᱼᱚᱭ᱾ ᱡᱚᱢ ᱞᱟᱜᱟᱣ ᱦᱚᱲ ᱠᱚ ᱢᱮ᱾ ᱥᱮ ᱵᱟᱝ? ᱚᱸᱰᱮ ᱤᱧ ᱦᱚᱸᱧ ᱟᱹᱜᱩ ᱠᱟᱫᱟ, ᱤᱧ ᱦᱚᱸᱧ ᱛᱩᱧ ᱞᱟᱜᱟᱭᱟ᱾ ᱟᱨ ᱵᱮᱥᱚᱜ ᱠᱟᱱᱟ ᱥᱮ ᱵᱟᱝ ᱵᱮᱥᱚᱜ ᱠᱟᱱᱟ, ᱚᱠᱚᱭ ᱠᱚᱞᱮ ᱡᱚᱥ ᱫᱟ᱾ ᱟᱨ ᱢᱩᱪᱟᱹᱫ ᱨᱮ ᱧᱮᱞ ᱯᱮ, ᱢᱩᱪᱟᱹᱫ ᱫᱷᱟᱹᱨᱤᱡ ᱵᱷᱤᱰᱤᱭᱳ ᱧᱮᱞ ᱯᱮ, ᱛᱚᱵᱮ ᱡᱟᱜᱮ ᱯᱮ ᱵᱩᱡᱷᱟᱹᱣ ᱧᱟᱢᱟ ᱚᱠᱚᱭ ᱡᱚᱥ ᱫᱟᱭ᱾ ᱧᱮᱞ ᱯᱮ᱾ ᱦᱳᱭ᱾ ᱟᱨ ᱢᱤᱫ ᱫᱷᱟᱣ ᱛᱩᱧᱟ, ᱤᱧ ᱢᱤᱫ ᱫᱷᱟᱣ ᱛᱩᱧᱟ᱾ ᱦᱟᱱᱟ ᱴᱷᱮᱱ ᱠᱷᱚᱱᱟᱜ ᱛᱩᱧ ᱦᱩᱭᱩᱜᱼᱟ᱾ ᱯᱟᱸᱰᱮ ᱦᱟᱹᱱᱤ ᱧᱮᱞ ᱠᱟᱜ ᱠᱚᱣᱟᱭ ᱩᱱᱤ᱾ ᱧᱮᱞᱮ ᱟᱲᱟᱜ ᱞᱮ ᱵᱩᱡᱽ ᱠᱟᱜ ᱫᱚ᱾ ᱱᱚᱰᱮ ᱛᱩᱧ ᱞᱟᱹᱜᱤᱫ ᱛᱟᱭᱟᱨᱤ ᱦᱩᱭᱩᱜ ᱠᱟᱱᱟ᱾ ᱟᱫᱚ ᱚᱠᱟ ᱨᱮᱠᱚ ᱫᱟᱜᱽ ᱫᱟ ᱦᱟᱸᱜ, ᱚᱱᱟ ᱫᱟᱜᱽ ᱵᱚᱱ ᱧᱮᱞᱟ᱾ ᱟᱨ ᱚᱸᱰᱮ ᱠᱷᱚᱱᱟᱜ ᱛᱩᱧ ᱦᱩᱭᱩᱜᱼᱟ, ᱦᱟᱱᱟ ᱦᱟᱸᱰᱮ ᱢᱮᱱᱟᱜᱼᱟ ᱤᱭᱟᱹ ᱫᱚ᱾ ᱚᱠᱟ ᱴᱷᱮᱡ ᱠᱷᱚᱱᱟᱜ ᱠᱚ ᱛᱩᱧ ᱜᱮᱭᱟ? ᱟᱪᱪᱷᱟ, ᱵᱚᱱ ᱧᱮᱞ ᱠᱟᱜ ᱞᱮᱜᱮ᱾ ᱚᱠᱟ ᱴᱷᱮᱡ ᱠᱷᱚᱱᱟᱜ ᱛᱩᱧ ᱦᱩᱭᱩᱜ ᱠᱟᱱᱟ? ᱱᱚᱜᱼᱚᱭ ᱱᱚᱸᱰᱮ ᱠᱷᱚᱱᱟᱜ ᱛᱩᱧ ᱦᱩᱭᱩᱜᱼᱟ ᱠᱟᱛᱷᱟᱭ᱾ ᱟᱨ ᱦᱟᱱᱟ ᱦᱟᱸᱰᱮ ᱢᱮᱱᱟᱜᱼᱟ, ᱦᱟᱱᱮ᱾ ᱱᱚᱜᱼᱚᱭ᱾ ᱥᱴᱟᱨᱴ᱾ ᱦᱳᱭ, ᱚᱸᱰᱮ ᱡᱚᱜᱽ ᱢᱟᱹᱡᱷᱤ ᱛᱩᱧ ᱫᱟᱭ᱾ ᱧᱮᱞ ᱯᱮ᱾ ᱢᱟᱱᱮ ᱯᱮᱭᱟᱭ ᱛᱩᱧ ᱵᱤᱫ ᱫᱟᱭ ᱚᱛ ᱨᱮ᱾ ᱢᱟᱱᱮ ᱟᱨ ᱠᱚᱢᱮᱱᱴ ᱨᱮ ᱞᱟᱹᱭ ᱛᱟᱵᱚᱱ ᱯᱮ ᱦᱟᱸᱜ, ᱪᱮᱫ ᱞᱮᱠᱟ ᱦᱩᱭᱩᱜ ᱠᱟᱱᱟ, ᱵᱟᱝ ᱦᱩᱭᱩᱜ ᱠᱟᱱᱟ᱾ ᱟᱪᱪᱷᱟ, ᱢᱟ᱾ ᱦᱮᱸ᱾ ᱛᱩᱧ ᱫᱟᱭ ᱦᱟᱱᱟ ᱦᱟᱸᱰᱮ᱾ ᱯᱟᱹᱜᱽᱨᱩ ᱮᱲᱮᱜ ᱠᱟᱱᱟᱭ ᱟᱢ᱾ ᱪᱮᱫ ᱞᱮᱠᱟ ᱦᱩᱭᱩᱜ ᱠᱟᱱᱟ ᱦᱟᱸᱜ? ᱦᱟᱱᱮ ᱛᱩᱧ ᱠᱮᱫᱟ, ᱦᱟᱱᱮ ᱛᱚᱨᱟ, ᱤᱥ᱾ ᱛᱷᱚᱲᱟ ᱜᱟᱱ ᱵᱟᱧᱪᱟᱣ ᱮᱱᱟ ᱱᱟᱥᱮᱱᱟᱜ᱾ ᱵᱟᱠᱷᱟᱡ ᱡᱚᱥ ᱠᱚᱜᱼᱟ᱾ ᱦᱮᱸ, ᱱᱟᱥᱮᱱᱟᱜ ᱫᱚ ᱴᱷᱤᱠ ᱜᱮ ᱛᱟᱦᱮᱸ ᱞᱮᱱ ᱛᱟᱭᱟ᱾ ᱫᱮᱱ ᱤᱱᱟᱹᱜ ᱛᱮ ᱢᱤᱫᱴᱤᱡ ᱤᱧ ᱴᱩᱴᱤ ᱫᱟ᱾ ᱮᱨᱮ, ᱟᱜ ᱟᱹᱜᱩᱭ ᱛᱟᱢ, ᱚᱱᱠᱟ ᱛᱮᱫᱚ ᱵᱟᱝ, ᱮᱴᱟᱜ ᱦᱚᱲᱟᱜ ᱟᱜ ᱨᱮ ᱴᱩᱴᱤᱭᱟ, ᱚᱱᱟ ᱫᱚ ᱵᱟᱝ ᱦᱩᱭᱩᱜᱼᱟ, ᱟᱜ ᱟᱹᱜᱩᱭ ᱦᱩᱭᱩᱜᱼᱟ᱾ ᱟᱜ ᱦᱩᱭᱩᱜᱼᱟ, ᱦᱟᱹᱱᱤ ᱢᱤᱫᱴᱤᱡ ᱢᱮᱱᱟᱭ ᱢᱟᱹᱡᱷᱤ ᱦᱟᱲᱟᱢ᱾ ᱦᱟᱱᱮ᱾ ᱳᱭ ᱥᱟᱞᱟ᱾ ᱛᱷᱚᱲᱟ ᱞᱟᱹᱜᱤᱫ ᱵᱟᱭ ᱡᱚᱥ ᱞᱮᱫᱟᱭ᱾ ᱢᱤᱫᱴᱮᱡ ᱛᱩᱧ ᱠᱮᱫᱟᱭ᱾ ᱦᱳᱭ, ᱩᱱᱤ ᱞᱟᱦᱟᱭᱟ᱾ ᱵᱟᱨ ᱢᱮ ᱞᱚᱜᱚᱱ᱾ ᱦᱟᱹᱱᱤ ᱟᱨ ᱢᱤᱫᱴᱮᱡ ᱛᱩᱧ ᱫᱟᱭ᱾ ᱱᱚᱜᱼᱚᱭ᱾ ᱦᱟᱱᱮ ᱪᱟᱞᱟᱣ ᱮᱱᱟ᱾ ᱛᱷᱚᱲᱟ ᱜᱟᱱ ᱵᱟᱭ ᱡᱚᱥ ᱞᱮᱫᱟᱭ᱾ ᱱᱚᱜᱼᱚᱭ ᱱᱮᱠᱥᱴ᱾ ᱦᱟᱱᱮ᱾ ᱩᱱᱤ ᱦᱚᱸ ᱵᱟᱭ ᱡᱚᱥ ᱞᱮᱱᱟ᱾ ᱩᱱᱤᱭᱟᱜ ᱵᱟᱭ ᱪᱟᱥ ᱞᱮᱱᱟ, ᱤᱧ ᱫᱚ ᱚᱸᱰᱮ ᱢᱤᱱᱟᱹᱧᱟ, ᱞᱟᱥᱴ ᱨᱮ ᱛᱩᱧᱟ ᱤᱧ ᱫᱚ᱾ ᱱᱩᱠᱩ ᱠᱚ ᱛᱩᱧ ᱠᱟᱜ ᱞᱮᱜᱮ᱾ ᱦᱳᱭ, 3 ᱱᱚᱢᱵᱚᱨ ᱨᱮ ᱛᱩᱧᱟ ᱱᱤᱛᱚᱜ ᱫᱚ᱾ ᱦᱟᱱᱮ, ᱦᱟᱱᱮ ᱦᱟᱸᱰᱮ ᱛᱩᱧ ᱠᱮᱫᱟᱭ ᱩᱱᱤ ᱫᱚ᱾ ᱦᱳᱭ, ᱢᱤᱫ ᱦᱚᱲ ᱠᱟᱛᱮ ᱛᱩᱧ ᱯᱮ, ᱢᱤᱫ ᱦᱚᱲ ᱠᱟᱛᱮ᱾ ᱢᱤᱫ ᱦᱚᱲ ᱠᱟᱛᱮ, ᱢᱤᱫ ᱦᱚᱲ ᱠᱟᱛᱮ, ᱢᱤᱫ ᱦᱚᱲ ᱠᱟᱛᱮ᱾ ᱟᱜᱚ ᱟᱞᱚ ᱯᱮ ᱟᱠᱵᱟᱠᱟᱜᱼᱟ, ᱵᱮᱞᱟ ᱢᱮᱱᱟᱭ ᱜᱮᱭᱟ᱾ ᱚᱸᱰᱮ ᱠᱚ ᱛᱩᱧ ᱫᱟ᱾ ᱱᱚᱣᱟ ᱫᱚ ᱯᱷᱟᱥᱴ ᱨᱟᱣᱩᱱᱰ ᱠᱟᱱ ᱛᱟᱞᱮᱭᱟ, ᱱᱚᱣᱟ ᱫᱚ ᱯᱷᱟᱥᱴ ᱨᱟᱣᱩᱱᱰ᱾ ᱢᱟᱱᱮ ᱚᱠᱚᱭ ᱦᱚᱸ ᱵᱟᱠᱚ ᱡᱚᱥ ᱠᱟᱫᱟ᱾ ᱨᱟᱣᱩᱱᱰ ᱱᱤᱛᱚᱜ ᱫᱚ ᱛᱩᱧ ᱦᱩᱭᱩᱜ ᱠᱟᱱᱟ᱾ ᱱᱚᱜᱼᱚᱭ ᱧᱮᱞ ᱯᱮ᱾ ᱱᱚᱣᱟᱴᱟᱜ ᱠᱟᱱᱟ ᱟᱢᱟᱜ ᱫᱚ? ᱦᱮᱸ, ᱡᱟᱦᱟᱸᱴᱟᱜ ᱜᱮ᱾ ᱚᱸᱰᱮ ᱛᱤᱧ ᱱᱮᱠᱥᱴ ᱨᱟᱣᱩᱱᱰ ᱨᱮ ᱪᱮᱫ ᱞᱮᱠᱟ ᱦᱩᱭᱩᱜ ᱠᱟᱱᱟ? ᱯᱷᱟᱥᱴ ᱨᱟᱣᱩᱱᱰ ᱨᱮ ᱵᱟᱝ ᱡᱚᱥ ᱞᱮᱱᱟ, ᱦᱟᱱᱟ ᱦᱟᱸᱰᱮ ᱠᱟᱭᱨᱟ, ᱦᱟᱱᱮ ᱯᱮ ᱧᱮᱞ ᱧᱟᱢ ᱫᱟᱲᱮᱭᱟᱜ ᱠᱟᱱᱟ ᱥᱮ ᱵᱟᱝ? ᱱᱚᱜᱼᱚᱭ᱾ ᱚᱱᱟ ᱛᱤᱧ ᱡᱚᱥ ᱦᱩᱭᱩᱜᱼᱟ᱾ ᱱᱚᱸᱰᱮ ᱠᱷᱚᱱᱟᱜ ᱚᱸᱰᱮ ᱵᱟᱠᱚ ᱡᱚᱥ ᱫᱟᱲᱮᱭᱟᱜ ᱠᱟᱱᱟ ᱦᱟᱱᱮ᱾ ᱦᱳᱭ, ᱱᱩᱭ ᱫᱚ ᱢᱟᱹᱡᱷᱤ ᱦᱟᱲᱟᱢ ᱠᱟᱱᱟᱭ, ᱦᱟᱱᱮ ᱛᱩᱧ ᱫᱟᱭ᱾ ᱦᱮᱸ᱾ ᱨᱚᱲ ᱢᱮ᱾ ᱟᱫᱚ ᱱᱮᱠᱥᱴ ᱨᱟᱣᱩᱱᱰ ᱠᱟᱱᱟ, ᱱᱮᱠᱥᱴ ᱨᱟᱣᱩᱱᱰ᱾ ᱯᱷᱟᱥᱴ ᱨᱟᱣᱩᱱᱰ ᱫᱚ ᱪᱟᱞᱟᱣ ᱮᱱᱟ᱾ ᱞᱟᱭᱤᱠ ᱯᱮ ᱟᱨ ᱥᱮᱭᱟᱨ ᱯᱮ᱾ ᱦᱳᱭ, ᱟᱨ ᱮᱠᱫᱚᱢ᱾ ᱦᱳᱭ, ᱧᱮᱞ ᱛᱟᱵᱚᱱ ᱯᱮ, ᱦᱟᱱᱟ ᱵᱚᱡᱷᱟ᱾ ᱱᱚᱰᱮ ᱥᱟᱠᱨᱟᱛ ᱢᱩᱪᱟᱹᱫ ᱫᱤᱱ ᱠᱟᱱᱟ ᱱᱚᱣᱟ ᱫᱚ᱾ ᱥᱚᱨᱦᱟᱭ ᱨᱮᱱᱟᱜ ᱢᱩᱪᱟᱹᱫ ᱫᱤᱱ᱾ ᱢᱟ ᱵᱟᱵᱟ, ᱟᱢ ᱢᱤᱫᱴᱮᱱ ᱢᱮᱱᱟᱜ ᱛᱟᱢᱟ᱾ ᱛᱩᱧ ᱢᱮᱭᱟ, ᱠᱟᱹᱱᱩ ᱟᱢ᱾ ᱚᱱᱠᱟᱛᱮ ᱡᱚᱥ ᱠᱮᱫᱟᱭ ᱚᱠᱚᱭ? ᱥᱚᱱᱛᱳᱥ? ᱦᱳᱭ᱾ ᱫᱩᱲᱩᱵ ᱠᱟᱛᱮ᱾ ᱞᱟᱹᱢᱵᱩᱭ ᱛᱟᱵ ᱠᱟᱫᱟ᱾ ᱚᱸᱰᱮ ᱡᱚᱥ ᱠᱟᱹᱢᱤ ᱠᱟᱱᱟ᱾ ᱚᱸᱰᱮ ᱯᱷᱟᱥᱴ ᱨᱟᱣᱩᱱᱰ ᱨᱮ ᱱᱩᱭᱮ ᱡᱚᱥ ᱠᱟᱫᱟᱭ, ᱟᱨ ᱥᱮᱠᱮᱱᱰ ᱨᱟᱣᱩᱱᱰ ᱨᱮᱫᱚ ᱤᱧ ᱡᱚᱥ ᱠᱮᱫ ᱛᱟᱵᱚᱱᱟ ᱚᱸᱰᱮ᱾ ᱱᱩᱭᱟᱜ ᱫᱚ ᱦᱟᱱᱮ ᱤᱭᱟᱹ ᱩᱛᱟᱹᱨ ᱠᱟᱱᱟ ᱟᱨ ᱤᱧᱟᱹᱜ ᱫᱚ ᱯᱟᱨᱚᱢ ᱩᱛᱟᱹᱨ ᱠᱟᱱᱟ ᱚᱸᱰᱮ᱾ ᱱᱚᱜᱼᱚ ᱱᱚᱝᱠᱟ ᱡᱚᱥ ᱦᱩᱭ ᱠᱟᱱᱟ᱾ ᱧᱮᱞ ᱠᱮᱫᱟ ᱯᱮ? ᱤᱱᱴᱟᱨᱵᱷᱤᱭᱩ ᱦᱟᱛᱟᱣ ᱢᱮ᱾ 2 ᱢᱟᱱᱛᱷ᱾ 2 ᱤᱭᱟᱨ ᱡᱚᱥ ᱠᱟᱫᱟᱭ 2 ᱵᱚᱪᱷᱚᱨ᱾ ᱱᱤᱭᱟᱹ ᱟᱨ ᱵᱟᱨᱟᱜ ᱫᱚ ᱵᱟᱝ ᱥᱟᱵᱚᱜ ᱛᱟᱢᱟ᱾ ᱱᱤᱭᱟᱹ ᱞᱟᱜᱟᱭ ᱛᱮ ᱵᱟᱨ ᱫᱷᱟᱣ ᱤᱧ ᱡᱚᱥ ᱠᱮᱫᱟ, ᱜᱟᱭᱮᱥ᱾ ᱤᱧ ᱵᱟᱹᱧ ᱡᱚᱥ ᱞᱮᱠᱷᱟᱡ ᱫᱚ ᱦᱮᱸᱥᱮ ᱞᱟᱜᱟᱣ ᱠᱮᱭᱟᱢ᱾ ᱥᱟᱞᱟ᱾ ᱵᱟᱧᱪᱟᱣ ᱮᱱᱟᱭ᱾ ᱱᱚᱜᱼᱚ ᱱᱚᱝᱠᱟ ᱡᱚᱥ ᱦᱩᱭᱱᱟ᱾ ᱛᱟᱦᱞᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨᱦᱚᱸ ᱠᱤᱪᱷᱩ ᱠᱟᱹᱢᱤ ᱢᱮᱱᱟᱜᱼᱟ ᱱᱚᱰᱮ᱾ ᱡᱚᱥ ᱚᱠᱟᱴᱟᱜ ᱠᱟᱱ ᱛᱟᱢᱟ? ᱦᱟᱱᱟ ᱥᱟᱨ ᱜᱮ ᱛᱟᱦᱮᱸ ᱞᱮᱱᱟ᱾ ᱪᱷᱳᱴᱳ ᱯᱟᱹᱲᱤ ᱛᱮ ᱡᱚᱥ ᱠᱮᱫᱟ ᱭᱟ? ᱟᱞᱮ ᱛᱤᱥ ᱨᱮᱱᱟᱜ ᱤᱭᱟᱹ ᱯᱟᱹᱲᱤ ᱠᱟᱱ ᱛᱤᱧᱟᱹ᱾ ᱚᱸᱰᱮ ᱛᱩᱫ ᱵᱟᱲᱟᱭ ᱦᱩᱭᱱᱟ ᱯᱟᱹᱲᱤ ᱠᱚ᱾ ᱱᱚᱣᱟ ᱢᱟ ᱱᱚᱸᱰᱮ ᱜᱮ, ᱦᱮᱸ? ᱚᱸᱰᱮ ᱠᱚ ᱛᱩᱫ ᱠᱮᱫᱟ᱾ ᱟᱨ ᱛᱩᱫ ᱠᱟᱛᱮ ᱪᱮᱫ ᱪᱤᱠᱟᱹᱜ ᱠᱟᱱᱟ, ᱛᱟᱦᱞᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱞᱟᱛᱟᱨ ᱨᱮ ᱠᱚᱢᱮᱱᱴ ᱛᱟᱵᱚᱱ ᱯᱮ, ᱪᱮᱫ ᱞᱮᱠᱟ ᱦᱩᱭᱩᱜ ᱠᱟᱱᱟ᱾ ᱢᱤᱫᱴᱮᱡ ᱛᱤᱸᱜᱩ ᱵᱮᱱ ᱛᱚ᱾ ᱢᱤᱫᱴᱮᱡ ᱛᱤᱸᱜᱩ ᱵᱮᱱ᱾ ᱟᱨ ᱟᱞᱮ ᱫᱤᱥᱚᱢ ᱨᱮᱱᱟᱜ ᱪᱮᱫ ᱞᱮᱠᱟ ᱦᱩᱭᱩᱜ ᱠᱟᱱᱟ, ᱵᱟᱝ ᱦᱩᱭᱩᱜ ᱠᱟᱱᱟ᱾ ᱛᱚ ᱧᱮᱞ ᱛᱟᱵᱚᱱ ᱯᱮ ᱦᱟᱸᱜ ᱢᱩᱪᱟᱹᱫ ᱫᱷᱟᱹᱨᱤᱡ ᱟᱨ ᱠᱚᱢᱮᱱᱴ ᱨᱮ ᱵᱟᱲᱟᱭ ᱦᱚᱪᱚᱧ ᱯᱮ᱾ ᱪᱟᱞᱟᱜ ᱢᱮ ᱥᱮ, ᱪᱟᱞᱟᱜ ᱢᱮ᱾ ᱱᱚᱜᱼᱚᱭ ᱞᱤᱧ ᱡᱚᱥ ᱠᱮᱫᱟ, ᱱᱩᱭ ᱫᱚ ᱠᱟᱱᱟ ᱯᱷᱟᱥᱴ, ᱩᱱᱤ ᱯᱷᱟᱥᱴ᱾ ᱤᱧ ᱯᱷᱟᱥᱴ ᱞᱟᱦᱟᱧ ᱡᱚᱥ ᱠᱮᱫᱟ, ᱛᱟᱨᱯᱚᱨᱮ ᱩᱱᱤ ᱥᱮᱠᱮᱱᱰ᱾ ᱥᱮᱠᱮᱱᱰ᱾ ᱛᱟᱦᱞᱮ ᱱᱚᱣᱟ ᱯᱷᱟᱥᱴ ᱥᱮᱠᱮᱱᱰ ᱨᱮᱠᱚ ᱪᱮᱫ ᱞᱮᱠᱟᱭᱟ, ᱚᱱᱟ ᱦᱚᱸ ᱞᱟᱹᱭ ᱛᱟᱵᱚᱱ ᱯᱮ ᱠᱚᱢᱮᱱᱴ ᱨᱮ᱾ ᱰᱤᱥᱤᱥᱚᱱ ᱩᱱᱠᱩ ᱠᱚ ᱮᱢ ᱛᱟᱞᱮᱭᱟ, ᱢᱟᱹᱡᱷᱤ ᱦᱟᱲᱟᱢ, ᱡᱚᱜᱽ ᱢᱟᱹᱡᱷᱤ᱾ ᱟᱨ ᱚᱠᱚᱭ ᱠᱚᱯᱮ ᱵᱟᱲᱟᱭᱟ, ᱠᱚᱢᱮᱱᱴ ᱨᱮ ᱞᱟᱹᱭ ᱛᱟᱵᱚᱱ ᱯᱮ᱾ ᱢᱟᱱᱮ ᱚᱸᱰᱮ ᱡᱚᱥᱤᱡ ᱞᱟᱦᱟ ᱟᱞᱟᱭᱟ, ᱚᱠᱚᱭ ᱠᱚ ᱵᱟᱠᱚ ᱡᱚᱥ ᱠᱟᱜ, ᱩᱱᱤᱭᱟᱜ ᱯᱟᱹᱲᱤ ᱠᱚ ᱤᱭᱟᱹ᱾ ᱯᱟᱹᱲᱤ ᱟᱞᱟᱭ ᱦᱩᱭᱩᱜ ᱠᱟᱱᱟ ᱱᱚᱰᱮ᱾ ᱧᱮᱞ ᱛᱟᱵᱚᱱ ᱯᱮ, ᱢᱟᱡᱟ ᱜᱮ ᱟᱹᱭᱠᱟᱹᱜ ᱠᱟᱱᱟ, ᱢᱟᱡᱟᱫᱟᱨ ᱵᱷᱤᱰᱤᱭᱳ ᱦᱩᱭᱩᱜᱼᱟ ᱱᱤᱭᱟᱹ᱾ ᱟᱞᱟᱭ ᱛᱟᱭ ᱠᱟᱛᱷᱟᱧ᱾ ᱦᱳᱭ᱾ ᱚᱱᱟ ᱴᱩᱴᱤ ᱨᱟᱹᱯᱩᱫ ᱛᱟᱢ ᱠᱩᱭᱟ᱾ ᱚᱸᱰᱮ ᱟᱞᱟᱭ ᱠᱮᱫᱟᱭ᱾ ᱮᱸᱰᱮ ᱜᱮ, ᱦᱳᱭ᱾ ᱦᱳᱭ᱾ ᱚᱸᱰᱮ ᱠᱚ ᱛᱩᱧ ᱫᱟ, ᱦᱟᱹᱱᱤ ᱯᱷᱟᱥ ᱨᱮ ᱪᱮᱫ ᱞᱮᱠᱟᱭ ᱛᱩᱧ ᱫᱟ, ᱦᱟᱹᱱᱤ, ᱦᱟᱹᱱᱤ᱾ ᱚᱸᱰᱮ᱾ ᱱᱚᱜᱼᱚᱭ ᱠᱚ ᱟᱞᱟᱭᱫᱟ᱾ ᱵᱟᱠᱚ ᱡᱚᱥ ᱠᱟᱜ ᱛᱟᱭᱟ ᱱᱤᱛ ᱦᱚᱸ ᱢᱟᱱᱮ᱾ ᱚᱸᱰᱮ ᱠᱚ ᱴᱩᱴᱤ ᱜᱩᱲᱫᱟᱹᱣ ᱟᱠᱟᱫ ᱛᱟᱭᱟ᱾ ᱚᱸᱰᱮ᱾ ᱚᱸᱰᱮ ᱯᱟᱹᱲᱤ ᱟᱞᱟᱭ ᱪᱟᱵᱟᱭᱮᱱᱟ᱾ ᱡᱚᱥ ᱠᱚ ᱦᱟᱛᱟᱣᱟ ᱚᱸᱰᱮ᱾ ᱡᱚᱥ ᱞᱮᱫᱟᱭ᱾ ᱴᱷᱩᱢ ᱦᱩᱭᱩᱜ ᱠᱟᱱᱟ ᱚᱸᱰᱮ᱾ ᱚᱠᱟ ᱨᱮᱠᱚ ᱤᱫᱤᱭᱟ, ᱧᱮᱞ ᱯᱮ ᱦᱟᱸᱜ ᱢᱩᱪᱟᱹᱫ ᱫᱷᱟᱹᱨᱤᱡ᱾ ᱚᱱᱟ ᱦᱚᱸᱧ ᱧᱮᱞ ᱦᱚᱪᱚ ᱵᱚᱱᱟ ᱦᱟᱸᱜ᱾ ᱚᱸᱰᱮ ᱚᱠᱟ ᱴᱷᱮᱡ ᱠᱷᱚᱱᱟᱜ ᱛᱩᱧ ᱦᱩᱭ ᱞᱮᱱᱟ, ᱚᱸᱰᱮ ᱜᱮ ᱜᱚᱜ ᱤᱫᱤ ᱦᱩᱭᱩᱜ ᱠᱟᱱᱟ᱾ ᱱᱚᱜᱼᱚᱭ ᱞᱮ ᱪᱟᱞᱟᱜ ᱠᱟᱱᱟᱞᱮ᱾ ᱱᱚᱜᱼᱚᱭ ᱞᱮ ᱢᱚᱦᱰᱟᱣ ᱠᱟᱱᱟ᱾ ᱱᱚᱜᱼᱚᱭ ᱯᱷᱮᱰ ᱫᱟᱭ, ᱱᱚᱜᱼᱚᱭ ᱯᱷᱮᱰ ᱠᱮᱫᱟᱭ ᱚᱛ ᱨᱮ᱾ ᱱᱩᱜᱼᱩ ᱱᱚᱸᱰᱮ ᱜᱤᱛᱤᱡᱚᱜ ᱮ ᱵᱚᱛᱚᱨᱚᱜ ᱠᱟᱱ ᱛᱟᱞᱮᱭᱟᱭ᱾ ᱟᱨ ᱛᱩᱧᱮ ᱞᱟᱦᱟ ᱵᱟᱲᱟᱭᱟᱭ᱾ ᱢᱚᱡᱟ, ᱢᱚᱡᱟ᱾ ᱚᱱᱟ ᱫᱚ ᱛᱤᱦᱤᱧ ᱫᱚ ᱚᱱᱟ ᱞᱚᱥᱚᱫ ᱫᱚ ᱵᱟᱠᱚ ᱧᱮᱞᱟ᱾ ᱢᱟ ᱩᱥᱟᱹᱨ ᱛᱮ᱾ ᱴᱟᱭᱤᱢ ᱵᱤᱞᱚᱢᱚᱜ ᱠᱟᱱᱟ᱾ ᱵᱟᱠᱚ ᱤᱭᱟᱹᱭᱟ, ᱚᱲᱟᱜ ᱨᱮ ᱵᱟᱠᱚ ᱟᱹᱨᱩᱵ ᱥᱟᱯᱷᱟ ᱞᱟᱦᱟ᱾ ᱪᱮᱫ ᱞᱮᱠᱟ ᱠᱷᱟᱪ ᱠᱷᱟᱪ ᱮᱢ ᱴᱩᱴᱤ ᱡᱚᱥ ᱫᱟ, ᱚᱱᱠᱟ ᱠᱷᱟᱪ ᱠᱷᱟᱪ ᱜᱤᱛᱤᱡ ᱵᱟᱲᱟ ᱠᱟᱛᱮ ᱩᱥᱟᱹᱨ ᱛᱮ᱾ ᱚᱠᱟ ᱥᱮᱫ? ᱯᱩᱨᱩᱵ ᱛᱮ, ᱯᱩᱨᱩᱵ ᱛᱮ ᱥᱮ ᱚᱠᱟ ᱥᱮᱫ? ᱯᱩᱨᱩᱵ ᱛᱮ᱾ ᱯᱩᱨᱟᱹ ᱞᱚᱥᱚᱫ ᱛᱤᱧᱟᱹ ᱯᱮ᱾ ᱚᱠᱟᱨᱮᱢ ᱪᱟᱞᱟᱜᱼᱟ ᱭᱟ, ᱵᱟᱠᱚ ᱧᱮᱞ ᱢᱮᱭᱟ᱾ ᱢᱟ, ᱢᱟ, ᱢᱟ᱾ ᱱᱚᱰᱮ ᱜᱤᱛᱤᱡ ᱱᱟᱭ᱾ ᱦᱮᱸ᱾ ᱢᱚᱬᱮ ᱦᱚᱲ ᱯᱮ ᱛᱟᱦᱮᱱᱟ᱾ ᱢᱚᱬᱮ ᱦᱚᱲ ᱯᱮ ᱛᱟᱦᱮᱱᱟ᱾ ᱢᱚᱬᱮ ᱦᱚᱲ ᱯᱮ ᱛᱟᱦᱮᱱᱟ᱾ ᱵᱟᱝ, ᱥᱟᱛ ᱡᱚᱱᱟ᱾ ᱢᱚᱬᱮ ᱦᱚᱲ ᱵᱟᱠᱷᱟᱡ ᱥᱟᱛ ᱡᱚᱱᱟ᱾ ᱦᱳᱭ᱾ ᱦᱳᱭ, ᱪᱚᱜᱚ ᱵᱮᱱ ᱭᱟ, ᱦᱳᱭ, ᱪᱚᱜᱚ ᱵᱮᱱ᱾ ᱦᱮᱸᱫᱮ ᱵᱟᱜᱽ᱾ ᱦᱮᱸᱫᱮ ᱵᱟᱜᱽ᱾ ᱥᱟᱞ ᱢᱚᱝᱜᱚᱨ᱾ ᱥᱟᱞ ᱢᱚᱝᱜᱚᱨ᱾ ᱜᱩᱣᱟᱦᱟ᱾ ᱜᱩᱣᱟᱦᱟ᱾ ᱯᱩᱸᱰ ᱠᱟᱹᱦᱩ᱾ ᱯᱩᱸᱰ ᱠᱟᱹᱦᱩ᱾ ᱥᱟᱞ ᱢᱚᱝᱜᱚᱨ᱾ ᱦᱮᱸᱫᱮ ᱵᱟᱜᱽ᱾ ᱦᱮᱸᱫᱮ ᱵᱟᱜᱽ᱾ ᱦᱮᱸᱫᱮ ᱵᱟᱜᱽ᱾ ᱥᱟᱞ ᱢᱚᱝᱜᱚᱨ᱾ ᱜᱩᱣᱟᱦᱟ᱾ ᱯᱩᱸᱰ ᱠᱟᱹᱦᱩ᱾ ᱦᱮᱸᱫᱮ ᱵᱟᱜᱽ᱾ ᱦᱮᱸᱫᱮ ᱵᱟᱜᱽ᱾ ᱥᱟᱞ ᱢᱚᱝᱜᱚᱨ᱾ ᱱᱚᱣᱟ ᱫᱚ ᱟᱢᱟᱜ ᱠᱟᱱ ᱛᱟᱢᱟ᱾ ᱵᱷᱚᱞᱤᱭᱩᱢ ᱵᱚᱴᱚᱱ ᱢᱮᱛᱟᱣ ᱠᱟᱫ ᱛᱟᱦᱮᱱᱟ ᱥᱮ? ᱱᱚᱜᱼᱚ ᱱᱚᱝᱠᱟ ᱦᱩᱭᱱᱟ ᱵᱚᱡᱷᱟ ᱛᱩᱧ ᱨᱮᱱᱟᱜ ᱱᱤᱭᱚᱢ᱾ ᱟᱨ ᱱᱚᱜᱼᱚ ᱱᱚᱰᱮ ᱠᱟᱭᱨᱟ ᱢᱮᱱᱟᱜ, ᱟᱨ ᱚᱱᱟᱧ ᱧᱮᱞ ᱚᱱᱟ᱾ ᱛᱟᱦᱞᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱚᱠᱟ ᱥᱮᱫ ᱠᱚ ᱤᱫᱤᱭᱮᱫᱟ ᱵᱟᱠᱚ ᱤᱫᱤᱭᱮᱫᱟ᱾ ᱫᱮᱞᱟ ᱛᱟᱦᱞᱮ ᱛᱤᱱᱟᱹᱜ ᱴᱷᱮᱡ ᱠᱚ ᱛᱩᱧ ᱫᱟ ᱵᱟᱠᱚ ᱛᱩᱧ ᱫᱟ, ᱢᱩᱪᱟᱹᱫ ᱫᱷᱟᱹᱨᱤᱡ ᱧᱮᱞ ᱛᱟᱵᱚᱱ ᱯᱮ ᱦᱟᱸᱜ᱾ ᱱᱚᱜᱼᱚᱭ᱾ ᱢᱤᱫᱴᱮᱡ ᱜᱮᱫ ᱤᱭᱟᱹ ᱧᱚᱜ ᱢᱮ, ᱟᱨᱮ ᱜᱚᱜᱟ᱾ ᱩᱱᱟᱹᱜ ᱵᱟᱝ, ᱢᱤᱫᱴᱮᱡ ᱫᱚ ᱵᱟᱝ ᱤᱭᱟᱹ, ᱚᱲᱟᱜ ᱚᱲᱟᱜ ᱦᱚᱸ ᱜᱮᱫᱟ ᱦᱟᱸᱜ ᱚᱸᱰᱮ᱾ ᱤᱧ ᱫᱚ ᱦᱟᱱᱮ ᱦᱟᱱᱟᱛᱮ᱾ ᱩᱱᱤ ᱦᱚᱸ ᱥᱮᱭᱟ ᱥᱮᱭᱟ ᱧᱮᱞᱮᱫ ᱛᱟᱭ᱾ ᱞᱮᱠᱤᱱ ᱜᱷᱚᱲᱟ ᱤᱫᱤ ᱦᱩᱭᱩᱜᱼᱟ᱾ ᱚᱱᱟ ᱜᱮ ᱠᱟᱢᱟᱞ᱾ ᱚᱸᱰᱮ᱾ ᱟᱵ ᱡᱟᱭᱮᱸᱜᱮ ᱜᱷᱚᱲᱮ ᱯᱮ᱾ ᱱᱤᱛᱚᱜ ᱫᱚ ᱜᱷᱚᱲᱟ ᱤᱫᱤᱭᱮᱭᱟ ᱠᱚ᱾ ᱚᱸᱰᱮ ᱛᱤᱧ ᱯᱟᱹᱲᱤ ᱠᱚ᱾ ᱱᱚᱜᱼᱚᱭ᱾ ᱤᱧ ᱵᱟᱲᱟᱭ ᱜᱮᱭᱟ ᱟᱢ ᱫᱚ᱾ ᱱᱚᱜᱼᱚ ᱱᱚᱰᱮ ᱚᱠᱚᱭ ᱠᱚᱣᱟᱜ ᱞᱟᱡ ᱞᱟᱹᱴᱩ ᱜᱮᱭᱟ, ᱚᱠᱚᱭ ᱠᱚᱣᱟᱜ ᱞᱟᱡ ᱠᱟᱹᱴᱤᱡ ᱜᱮᱭᱟ, ᱚᱱᱟ ᱦᱚᱸ ᱧᱮᱞ ᱛᱟᱵᱚᱱ ᱯᱮ᱾ ᱦᱳᱭ᱾ ᱚᱸᱰᱮ ᱞᱟᱹᱴᱩᱭᱮᱱᱟᱭ, ᱚᱱᱟ ᱤᱭᱟᱹᱛᱮ ᱜᱷᱚᱲᱟ ᱵᱟᱭ ᱜᱷᱚᱲᱟ ᱵᱟᱲᱟ ᱞᱮᱫᱮᱭᱟᱭ ᱡᱚᱜᱽ ᱢᱟᱺᱡᱷᱤ ᱛᱟᱞᱮ᱾ ᱟᱨ ᱚᱸᱰᱮ ᱠᱟᱭᱨᱟ ᱵᱚᱞᱮ ᱚᱸᱰᱮ ᱢᱤᱫᱴᱮᱡ ᱱᱤᱭᱚᱢ ᱛᱮ ᱯᱩᱨᱟᱹ ᱵᱟᱝ ᱦᱩᱭ ᱞᱮᱱᱟ ᱢᱚᱡᱽ ᱛᱮᱫᱚ, ᱚᱸᱰᱮ ᱞᱟᱹᱴᱩᱭᱮᱱ ᱛᱮ᱾ ᱡᱚᱜᱽ ᱢᱟᱺᱡᱷᱤ ᱜᱮ᱾ ᱦᱳᱭ᱾ ᱠᱷᱟᱹᱞᱤ ᱜᱚᱜ ᱤᱫᱤ ᱢᱮ ᱟᱢ᱾ ᱦᱮᱸ᱾ ᱱᱚᱜᱼᱚᱭ ᱞᱮ ᱢᱚᱦᱰᱟᱜ ᱠᱟᱱᱟ ᱱᱤᱛᱚᱜ ᱫᱚ᱾ ᱱᱚᱜᱼᱚᱭ ᱱᱤᱛᱚᱜ ᱫᱚᱞᱮ ᱪᱟᱞᱟᱜ ᱠᱟᱱᱟ ᱚᱲᱟᱜ ᱥᱮᱫ᱾ ᱛᱚ ᱚᱲᱟᱜ ᱨᱮ ᱚᱱᱮᱧ ᱩᱫᱩᱜ ᱟᱯᱮ ᱚᱱᱟ ᱠᱚ ᱴᱷᱩᱢ ᱠᱮᱫ, ᱚᱱᱟ ᱫᱚ ᱚᱠᱟ ᱨᱮᱠᱚ ᱫᱚᱦᱚᱭᱟ ᱦᱟᱸᱜ᱾ ᱛᱚ ᱧᱮᱞ ᱛᱟᱵᱚᱱ ᱯᱮ ᱢᱩᱪᱟᱹᱫ ᱫᱷᱟᱹᱨᱤᱡ ᱵᱷᱤᱰᱤᱭᱳ, ᱞᱟᱭᱤᱠ ᱛᱟᱵᱚᱱ ᱯᱮ, ᱠᱚᱢᱮᱱᱴ ᱨᱮ ᱞᱟᱹᱭ ᱛᱟᱵᱚᱱ ᱯᱮ᱾ ᱫᱮᱞᱟ ᱵᱚᱱ ᱪᱟᱞᱟᱣ ᱞᱮᱱ ᱜᱮ, ᱟᱨᱦᱚᱸ ᱵᱚᱱ ᱧᱮᱞ ᱞᱮᱠᱚ ᱜᱮ ᱚᱠᱟ ᱨᱮᱠᱚ ᱤᱫᱤ ᱦᱚᱴᱚ ᱠᱟᱜ ᱠᱟᱱᱟ ᱦᱟᱸᱜ᱾ ᱱᱚᱜᱼᱚᱭ ᱢᱚᱦᱰᱟᱣ ᱠᱟᱱᱟ᱾ ᱱᱚᱜᱼᱚᱭ ᱤᱧ ᱫᱚ ᱚᱱᱟ ᱥᱟᱢᱟᱱ ᱠᱚᱧ ᱫᱚᱦᱚ ᱦᱚᱴᱚ ᱠᱟᱜᱼᱟ ᱱᱤᱛᱚᱜ ᱫᱚ, ᱟᱨᱤᱧ ᱧᱮᱞ ᱦᱚᱪᱚ ᱵᱚᱱᱟ ᱦᱟᱸᱜ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱚᱱᱟ ᱠᱚᱧ ᱵᱟᱭ ᱦᱚᱴᱚ ᱠᱟᱜ ᱟᱹᱧ᱾ ᱫᱚᱦᱚ ᱦᱚᱴᱚ ᱠᱟᱫᱟ ᱱᱚᱜᱼᱚᱭ, ᱱᱚᱜᱼᱚᱭ ᱯᱮ ᱧᱮᱞ ᱠᱮᱫᱟ, ᱮᱱᱟᱱ ᱞᱮᱠᱟ ᱠᱚ ᱛᱮᱧ ᱟᱹᱜᱩ ᱠᱮᱫᱟ᱾ ᱱᱩᱠᱩ ᱜᱤᱫᱽᱨᱟᱹ ᱠᱚ ᱱᱚᱜᱼᱚᱭ ᱠᱚ ᱦᱮᱡ ᱡᱟᱣᱨᱟ ᱟᱠᱟᱱᱟ᱾ ᱦᱮᱸ᱾ ᱢᱟ ᱛᱟᱦᱞᱮ ᱛᱮᱦᱮᱧᱟᱜ ᱵᱞᱚᱜ ᱫᱚ ᱱᱚᱸᱰᱮ ᱜᱮᱧ ᱮᱱᱰᱮᱫ ᱛᱟᱵᱚᱱᱟ, ᱟᱨᱦᱚᱸ ᱵᱚᱱ ᱧᱟᱯᱟᱢᱟ ᱚᱱᱠᱟ ᱜᱮ ᱱᱮᱠᱥᱴ ᱵᱞᱚᱜ ᱨᱮ᱾ ᱢᱟ ᱛᱟᱦᱞᱮ ᱥᱟᱱᱟᱢ ᱠᱚᱜᱮ ᱡᱚᱦᱟᱨ ᱟᱨ ᱵᱟᱭ ᱵᱟᱭ᱾